ᱥᱟᱱᱛᱟᱞᱤ ᱥᱮ ᱦᱚᱲᱛᱮ ᱚᱞᱚᱜ ᱯᱟᱲᱦᱟᱜ ᱨᱮᱱᱟᱜ ᱱᱤᱭᱟᱹ ᱠᱞᱟᱥ ᱨᱮ ᱡᱚᱛᱚ ᱠᱚᱜᱮ ᱡᱚᱦᱟᱨ᱾ ᱱᱤᱭᱟᱹ ᱠᱞᱟᱥ ᱨᱮᱵᱚᱱ ᱧᱮᱞᱟ ᱥᱟᱱᱛᱟᱞᱤ ᱛᱮ ᱯᱩᱱ ᱱᱟᱠᱷᱟ ᱨᱮᱱᱟᱜ ᱧᱩᱛᱩᱢ ᱠᱚ ᱥᱮ ᱯᱩᱱ ᱥᱮᱫ ᱨᱮᱱᱟᱜ ᱪᱟᱨᱴᱤ ᱫᱤᱠ, ᱢᱤᱫᱴᱮᱱ ᱯᱩᱱᱭᱟ ᱫᱤᱠ ᱢᱮᱱᱟᱜ, ᱚᱱᱟ ᱥᱟᱱᱛᱟᱞᱤ ᱛᱮ ᱪᱮᱫ ᱵᱚᱱ ᱢᱮᱛᱟᱜ ᱠᱟᱱᱟ, ᱚᱱᱟ ᱧᱩᱛᱩᱢ ᱵᱚᱱ ᱧᱮᱞᱟ ᱱᱚᱰᱮ᱾ ᱥᱟᱢᱟᱝ ᱥᱮᱫ, ᱥᱟᱢᱟᱝ ᱥᱮᱫ ᱫᱚ ᱯᱩᱨᱵᱚ ᱫᱤᱠ᱾ ᱯᱟᱪᱷᱮ ᱥᱮᱫ, ᱯᱟᱪᱷᱮ ᱥᱮᱫ ᱫᱚ ᱦᱩᱭᱩᱜ ᱠᱟᱱᱟ ᱯᱚᱥᱪᱤᱢ ᱫᱤᱠ᱾ ᱠᱚᱸᱭᱮ ᱥᱮᱫ, ᱠᱚᱸᱭᱮ ᱥᱮᱫ ᱫᱚ ᱦᱩᱭᱩᱜ ᱠᱟᱱᱟ ᱩᱛᱛᱚᱨ ᱫᱤᱠ᱾ ᱟᱨ ᱮᱛᱚᱢ ᱥᱮᱫ ᱫᱚ ᱦᱩᱭᱩᱜ ᱠᱟᱱᱟ ᱫᱚᱠᱠᱷᱤᱱ ᱫᱤᱠ᱾ ᱛᱟᱦᱞᱮ ᱵᱟᱲᱟᱭ ᱠᱮᱫᱟ ᱵᱚᱱ ᱥᱟᱱᱛᱟᱞᱤ ᱛᱮ ᱥᱮ ᱦᱚᱲᱛᱮ ᱯᱩᱱ ᱱᱟᱠᱷᱟ ᱨᱮᱱᱟᱜ ᱧᱩᱛᱩᱢ, ᱚᱱᱟ ᱥᱟᱶ ᱥᱟᱶ ᱵᱟᱝᱞᱟ ᱧᱩᱛᱩᱢ ᱵᱚᱱ ᱵᱟᱲᱟᱭ ᱠᱮᱫᱟ᱾ ᱢᱟ ᱛᱚᱵᱮ ᱱᱤᱭᱟᱹ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱡᱚᱛᱚ ᱠᱚᱜᱮ ᱡᱚᱦᱟᱨ᱾